ᱢᱟ ᱵᱟᱹᱦᱩ ᱜᱚ, ᱞᱚᱜᱚᱱ ᱵᱮᱱ, ᱱᱤᱛ ᱜᱮ ᱡᱚᱵᱟ ᱢᱟᱹᱭ ᱧᱮᱞ ᱯᱮᱲᱟ ᱠᱚ ᱦᱤᱡᱩᱜ ᱠᱟᱱᱟ, ᱟᱨ ᱟᱵᱮᱱ ᱫᱚ ᱱᱤᱛ ᱦᱚᱸ ᱠᱟᱹᱢᱤ ᱟᱹᱣᱨᱤ ᱵᱮᱱ ᱥᱟᱹᱛᱟ᱾ ᱦᱳᱭ ᱵᱟ, ᱦᱩᱭᱱᱟ, ᱱᱚᱜᱼᱚᱭ ᱱᱤᱛᱚᱜ ᱜᱮ᱾ ᱵᱟᱹᱦᱩ ᱜᱚ᱾ ᱦᱮᱸ ᱵᱟ᱾ ᱢᱮᱱᱮᱫᱼᱟ ᱞᱤᱧ, ᱦᱩᱰᱤᱧ ᱵᱟ ᱫᱚ? ᱩᱱᱤ ᱢᱟ ᱦᱟᱱᱮ ᱵᱟᱡᱟᱨ, ᱱᱩᱜᱼᱩᱭ ᱫᱚ ᱦᱮᱡ ᱮᱱᱟ᱾ ᱫᱟᱫᱟ, ᱤᱧ ᱵᱟᱡᱟᱨ ᱛᱤᱧ ᱪᱟᱞᱟᱣ ᱞᱮᱱ ᱛᱟᱦᱮᱸ ᱠᱟᱱᱟ ᱵᱚᱭᱦᱟ ᱠᱚ ᱞᱟᱹᱜᱤᱫ ᱩᱛᱩ ᱟᱹᱜᱩ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱡᱚᱵᱟ ᱢᱟᱹᱭ ᱟᱨ ᱦᱚᱯᱚᱱ ᱢᱟᱹᱭ ᱵᱟᱹᱧ ᱧᱮᱞᱮᱫ ᱠᱤᱱ ᱫᱚ? ᱵᱟᱦᱟ, ᱩᱱᱠᱤᱱ ᱫᱚ ᱚᱲᱟᱜ ᱨᱮᱜᱮ ᱢᱮᱱᱟᱜ ᱠᱤᱱᱟ᱾ ᱟᱨ ᱵᱟᱹᱦᱩ ᱜᱚ, ᱦᱮᱸ? ᱢᱮᱱᱮᱫ ᱞᱤᱧ ᱥᱩᱭᱞᱟᱹ ᱵᱮᱴᱟ ᱫᱚ? ᱵᱟᱵᱟ, ᱟᱹᱵᱤᱱ ᱵᱤᱱ ᱵᱟᱲᱟᱭ ᱜᱮᱭᱟ, ᱩᱱᱤ ᱢᱤᱫ ᱫᱷᱟᱣ ᱚᱲᱟᱜ ᱠᱷᱚᱱᱮ ᱚᱰᱚᱠ ᱞᱮᱱᱠᱷᱟᱱ ᱛᱤᱨᱮ ᱦᱤᱡᱩᱜᱼᱟ, ᱚᱠᱟᱛᱮ ᱪᱟᱞᱟᱜᱼᱟ, ᱵᱟᱲᱟᱭ ᱜᱮ ᱵᱟᱹᱱᱩᱜᱼᱟ᱾ ᱟᱨ ᱮᱱᱛᱮ ᱨᱮᱦᱚᱸ ᱟᱹᱵᱤᱱ ᱵᱟᱲᱟᱭ ᱠᱟᱛᱮ ᱨᱮᱦᱚᱸ ᱵᱤᱱ ᱠᱩᱞᱤᱭᱮᱫ ᱞᱤᱧᱟ᱾ ᱚᱱᱟ ᱢᱟ ᱴᱷᱤᱠ ᱜᱮᱵᱮᱱ ᱢᱮᱱᱟ ᱵᱟᱹᱦᱩ᱾ ᱱᱩᱭ ᱜᱤᱫᱽᱨᱟᱹ ᱪᱮᱫ ᱵᱟᱝ ᱵᱮᱱ ᱢᱮᱛᱟᱭ, ᱮᱭᱥᱮ ᱫᱤᱱ ᱢᱟ ᱦᱮᱸ ᱜᱮ, ᱞᱟᱹᱠᱛᱤᱭᱟᱱ ᱫᱤᱱ ᱨᱮᱦᱚᱸ ᱵᱟᱝ ᱵᱮᱱ ᱧᱟᱢᱮᱭᱟ᱾ ᱱᱟᱣᱟᱱ ᱯᱮᱲᱟ ᱩᱱᱠᱩ ᱠᱚ ᱠᱷᱚᱡᱮ ᱠᱷᱟᱱ ᱟᱵᱚ ᱪᱮᱫ ᱵᱚᱱ ᱢᱮᱛᱟ ᱠᱚᱣᱟ? ᱵᱚᱠᱚᱧ, ᱫᱩ ᱚᱲᱟᱜ ᱥᱮᱫ ᱱᱚᱣᱟ ᱡᱷᱚᱞᱟ ᱠᱚᱫᱚ ᱫᱚᱦᱚ ᱠᱟᱛᱟ ᱞᱟᱝ ᱢᱮ᱾ ᱟᱨ ᱦᱮᱸ, ᱯᱮᱲᱟ ᱠᱚ ᱦᱤᱡᱩᱜ ᱠᱟᱱᱟ, ᱢᱚᱡᱽ ᱛᱮ ᱟᱛᱟᱝ ᱫᱟᱨᱟᱢ ᱦᱩᱭᱩᱜ ᱛᱟᱞᱟᱝᱟ, ᱦᱳᱭ ᱥᱮ? ᱟᱪᱪᱷᱟ, ᱟᱪᱪᱷᱟ, ᱫᱩ, ᱟᱪᱪᱷᱟ, ᱫᱩ, ᱩᱥᱟᱹᱨᱟ ᱦᱚ ᱛᱟᱞᱟᱝ ᱢᱮ᱾ ᱴᱷᱤᱠ ᱜᱮᱭᱟ ᱫᱟᱫᱟ᱾ ᱚᱠᱟᱭᱮᱱᱟ ᱯᱮ ᱚᱲᱟᱜ ᱦᱚᱲ ᱫᱚ? ᱢᱟ, ᱯᱮᱲᱟ ᱦᱚᱲ ᱥᱮᱴᱮᱨ ᱠᱮᱫ ᱠᱚᱣᱟ᱾ ᱳ, ᱫᱮᱞᱟ, ᱫᱮᱞᱟ ᱦᱤᱡᱩᱜ ᱯᱮ᱾ ᱫᱮᱞᱟ, ᱫᱮᱞᱟ᱾ ᱢᱟ, ᱱᱚᱣᱟ ᱠᱚᱨᱮ ᱜᱮ ᱫᱩᱲᱩᱵ ᱯᱮ᱾ ᱢᱟᱢᱚ, ᱦᱚᱨᱛᱮ ᱦᱤᱡᱩᱜ ᱥᱮᱱᱚᱜ ᱮᱴᱠᱮᱴᱚᱬᱮ ᱵᱟᱝ ᱦᱩᱭ ᱞᱮᱱᱟ? ᱵᱟᱝᱟ, ᱪᱮᱫ ᱮᱴᱠᱮᱴᱚᱬᱮ ᱦᱚᱸ ᱵᱟᱝᱟ, ᱱᱟᱯᱟᱭ ᱛᱮᱜᱮ ᱞᱤᱧ ᱦᱮᱡ ᱟᱠᱟᱱᱟ᱾ ᱟᱪᱪᱷᱟ, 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 ᱴᱷᱤᱠ᱾ ᱴᱷᱤᱠ ᱜᱮᱭᱟ ᱫᱟᱫᱟ, ᱚᱱᱟ ᱠᱚᱫᱚ ᱵᱟᱹᱦᱩ ᱜᱚ, ᱦᱮᱸ ᱵᱟ᱾ ᱫᱩ ᱚᱲᱟᱜ ᱥᱮᱱ ᱜᱮ᱾ ᱚᱱᱟ ᱠᱚ ᱵᱮᱵᱚᱥᱛᱟ ᱵᱟᱲᱟ ᱜᱚᱫ ᱠᱟᱜ ᱵᱮᱱ, ᱫᱩ᱾ ᱵᱟᱹᱦᱩ ᱜᱚ᱾ ᱟᱪᱪᱷᱟ, ᱫᱩ, ᱡᱟᱸᱜᱟ ᱠᱚ ᱟᱹᱨᱩᱵ ᱵᱟᱲᱟ ᱜᱚᱫᱚᱜ ᱵᱮᱱ᱾ ᱦᱳᱭ ᱥᱮ? ᱦᱮᱸ, ᱦᱮᱸ᱾ ᱠᱩᱢᱟᱹᱝ, ᱦᱮᱸ, ᱫᱮᱞᱟ, ᱟᱞᱟᱝ ᱦᱚᱸᱞᱟᱝ ᱟᱹᱨᱩᱵ ᱯᱷᱟᱨᱪᱟ ᱞᱮᱱ ᱜᱮ᱾ ᱫᱮᱞᱟ᱾ ᱠᱚᱲᱟ ᱜᱤᱫᱽᱨᱟᱹ ᱫᱚ ᱴᱷᱤᱠ ᱜᱮᱭᱟᱭ᱾ ᱮᱠᱫᱚᱢ ᱴᱷᱤᱠ ᱜᱮᱭᱟᱭ᱾ ᱠᱩᱢᱟᱹᱝ, ᱵᱟᱹᱦᱩ ᱫᱚ ᱪᱮᱫ ᱞᱮᱠᱟᱢ ᱧᱮᱞ ᱠᱮᱫᱮᱭᱟ? ᱟᱨ ᱠᱩᱥᱤ ᱞᱮᱱᱟᱢ ᱥᱮ ᱵᱟᱝ? ᱪᱮᱫᱟᱜ ᱵᱟᱹᱧ ᱠᱩᱥᱤᱜᱼᱟ ᱠᱩᱢᱟᱹᱝ? ᱟᱢ ᱡᱮᱞᱮᱠᱟᱢ ᱵᱚᱦᱚᱜ ᱩᱫᱩᱜ ᱟᱹᱫᱤᱧᱟ ᱥᱮ, ᱧᱮᱞ ᱡᱚᱠᱷᱚᱱ ᱛᱮ ᱱᱚᱝᱠᱟᱧ ᱵᱩᱡᱷᱟᱹᱣ ᱠᱮᱫᱟ, ᱱᱩᱭ ᱵᱟᱹᱦᱩ ᱵᱟᱹᱧ ᱧᱟᱢ ᱞᱮᱠᱷᱟᱱ, ᱦᱳᱭ, ᱱᱚᱣᱟ ᱡᱤᱵᱚᱱ ᱜᱮ ᱵᱮᱠᱟᱨ᱾ ᱦᱳᱭ᱾ ᱠᱩᱢᱟᱹᱝ, ᱦᱮᱸ᱾ ᱦᱟᱲᱟᱢ ᱟᱠᱟᱱ ᱨᱮᱦᱚᱸ ᱤᱠᱷᱟᱹᱱ ᱟᱢᱟᱜ ᱪᱚᱭᱮᱥ ᱵᱟᱛᱟᱣ ᱦᱩᱭᱩᱜᱼᱟ᱾ ᱠᱩᱢᱟᱹᱝ, ᱤᱧ ᱫᱚ ᱡᱮᱢᱚᱱ ᱛᱮᱢᱚᱱ ᱨᱟᱭᱵᱟᱨ ᱦᱟᱲᱟᱢ ᱫᱚᱧ ᱵᱟᱝ ᱠᱟᱱᱟ᱾ ᱢᱟᱱᱮ, ᱟᱪᱪᱷᱟ, ᱱᱚᱣᱟ ᱫᱷᱟᱨᱮ ᱯᱟᱥᱮ ᱨᱮᱱ ᱢᱤᱫᱴᱟᱝ ᱥᱯᱮᱥᱟᱞ ᱨᱟᱭᱵᱟᱨ ᱦᱟᱲᱟᱢ᱾ ᱟᱵᱮᱱ ᱡᱩᱨᱤᱯᱟᱹᱨᱤ ᱧᱮᱞ ᱠᱟᱛᱮ ᱠᱚ ᱢᱮᱱᱟ ᱵᱟᱝ, ᱯᱟᱣᱨᱟ ᱯᱚᱛᱟᱢ ᱞᱮᱠᱟ ᱠᱤᱱ ᱡᱩᱨᱤ ᱟᱠᱟᱱᱟ᱾ ᱚᱠᱚᱭ ᱠᱷᱟᱱ ᱚᱠᱚᱭ ᱵᱟᱝᱠᱚ ᱫᱩᱥᱟᱹᱣᱟ ᱠᱩᱢᱟᱹᱝ, ᱚᱠᱚᱭ ᱠᱷᱟᱱ ᱚᱠᱚᱭ ᱦᱚᱸ ᱵᱟᱝ᱾ ᱵᱟᱲᱟᱭ ᱠᱩᱢᱟᱹᱝ, ᱩᱱᱤ ᱠᱩᱲᱤ ᱟᱹᱰᱤ ᱱᱟᱯᱟᱭ ᱵᱮᱵᱚᱦᱟᱨ ᱛᱟᱭ᱾ ᱚᱱᱮ ᱵᱟᱠᱚ ᱢᱮᱱᱟ, ᱱᱮᱛᱟᱨ ᱢᱟ ᱤᱝᱨᱮᱡᱽ ᱛᱮᱠᱚ ᱯᱟᱲᱦᱟᱜ ᱠᱟᱱᱟ᱾ ᱫᱤᱫᱤᱭᱟ, ᱫᱤᱫᱤᱭᱟ, ᱫᱤᱫᱤᱭᱟ᱾ ᱚᱱᱠᱟ ᱢᱤᱛᱟᱹᱧᱟ, ᱚᱱᱠᱟ ᱢᱤᱛᱟᱹᱧᱟ᱾ ᱥᱟᱵ ᱛᱮ ᱥᱟᱵ ᱦᱚᱪᱚᱧ ᱢᱮ, ᱵᱩᱡᱷᱟᱹᱣ ᱦᱚᱪᱚᱭᱮᱫ ᱢᱮᱭᱟ ᱞᱟᱝ᱾ ᱫᱤᱫᱤ, ᱥᱟᱵ ᱧᱟᱢᱮᱧᱟᱢ ᱛᱚᱵᱮ ᱥᱮᱢ ᱵᱟᱲᱟᱭ ᱦᱚᱪᱚᱧᱟ᱾ ᱢᱤᱫ ᱫᱷᱟᱣ ᱫᱚ ᱪᱮᱫ, ᱦᱟᱡᱟᱨ ᱵᱟᱨᱚ ᱫᱷᱟᱣ ᱤᱧ ᱢᱮᱛᱟᱢᱟ, ᱵᱷᱩᱸᱫᱩ ᱛᱮᱭᱟᱝ, ᱵᱷᱩᱸᱫᱩ ᱛᱮᱭᱟᱝ, ᱵᱷᱩᱸᱫᱩ ᱛᱮᱭᱟᱝ᱾ ᱢᱤᱫ ᱫᱷᱟᱣ ᱦᱟᱹᱲᱩᱵ ᱛᱮᱢᱟ ᱵᱟᱢ ᱯᱩᱨᱟᱹᱣ ᱜᱮᱭᱟ, ᱢᱚᱬᱮ ᱫᱷᱟᱣ ᱦᱟᱹᱲᱩᱵᱮᱭᱟ ᱛᱚᱵᱮ ᱜᱮᱢ ᱯᱩᱨᱟᱹᱣᱮᱭᱟ᱾ ᱵᱟᱵᱟ, ᱢᱮᱛᱟᱢ ᱠᱟᱹᱱᱟᱹᱧ ᱚᱱᱠᱟ ᱟᱞᱚᱢ ᱢᱮᱛᱟᱹᱧᱟ, ᱟᱨ ᱵᱟᱝᱠᱷᱟᱱ ᱥᱟᱹᱨᱤ ᱥᱟᱹᱨᱤᱧ ᱫᱟᱞ ᱢᱮᱭᱟ᱾ ᱥᱟᱵ ᱧᱟᱢᱮᱧᱟᱢ ᱛᱚᱵᱮ ᱥᱮᱢ ᱫᱟᱞᱮᱧᱟ᱾ ᱤᱧ ᱫᱚ ᱜᱚᱴᱟᱧ ᱯᱟᱱᱛᱮ ᱵᱟᱲᱟᱭᱮᱫ ᱵᱤᱱᱟ ᱟᱨ ᱟᱹᱵᱤᱱ ᱫᱚ ᱱᱚᱰᱮ ᱵᱤᱱ ᱠᱷᱤᱞᱰᱩ ᱮᱱᱮᱡ ᱠᱟᱱᱟ᱾ ᱦᱤᱞᱤ ᱫᱟᱹᱭ, ᱧᱮᱞᱮ ᱢᱮᱥᱮ ᱵᱟᱦᱟ ᱪᱮᱫ ᱞᱮᱠᱟᱭ ᱢᱤᱛᱟᱹᱧ ᱠᱟᱱᱟ᱾ ᱪᱮᱫ ᱮ ᱢᱮᱛᱟᱢ ᱠᱟᱱᱟ? ᱢᱤᱛᱟᱹᱧ ᱠᱟᱱᱟᱭ, ᱵᱚᱱᱫᱷᱩ ᱛᱟᱱ ᱴᱷᱮᱱ ᱞᱮ ᱡᱟᱶᱟᱭ ᱠᱟᱢᱟ᱾ ᱟᱨ ᱚᱱᱟ ᱢᱮᱱ ᱠᱟᱛᱮ ᱫᱚ ᱪᱮᱫᱟᱜ ᱮᱢ ᱨᱟᱹᱜᱤᱜ ᱠᱟᱱᱟ? ᱟᱨ ᱦᱚᱯᱚᱱ ᱢᱟᱹᱭ, ᱟᱨ ᱟᱢᱟᱜ ᱚᱱᱠᱟ ᱫᱤᱫᱤ ᱪᱮᱫᱟᱜ ᱠᱟᱛᱷᱟᱢ ᱢᱮᱛᱟᱭ ᱠᱟᱱᱟ? ᱦᱤᱞᱤ, ᱱᱤᱛᱚᱜ ᱨᱮ ᱵᱟᱝ ᱵᱟᱯᱞᱟᱜ ᱥᱟᱱᱟᱧ ᱠᱟᱱᱟ, ᱢᱟᱲᱟᱝ ᱛᱮ ᱯᱟᱲᱦᱟᱣ ᱟᱹᱧ᱾ ᱫᱤᱫᱤ, ᱡᱟᱦᱟᱸ ᱛᱤᱱᱟᱹᱜ ᱜᱮ ᱯᱟᱲᱦᱟᱣ ᱢᱮᱥᱮ, ᱥᱮ ᱡᱟᱶᱟᱭ ᱚᱲᱟᱜ ᱨᱮ ᱪᱩᱞᱦᱟᱹ ᱚᱝ ᱫᱚ ᱦᱩᱭᱩᱜ ᱛᱟᱢ ᱜᱮᱭᱟ᱾ ᱡᱟᱦᱟᱸ ᱞᱮᱠᱟ ᱤᱧ ᱚᱝ ᱦᱩᱭᱩᱜ ᱠᱟᱱ ᱛᱤᱧᱟ, ᱚᱱᱠᱟ ᱫᱚ ᱪᱮᱫ ᱦᱚᱸ ᱟᱞᱚᱢ ᱩᱭᱦᱟᱹᱨᱟ᱾ ᱡᱟᱶᱟᱭ ᱚᱲᱟᱜ ᱪᱟᱞᱟᱣ ᱠᱟᱛᱮ ᱫᱚ ᱤᱧ ᱵᱚᱠᱚᱧ ᱠᱚᱲᱟ ᱫᱩᱞᱟᱹᱲᱮᱢ ᱧᱟᱢ ᱞᱮᱠᱷᱟᱱ ᱫᱚ ᱟᱞᱮ ᱥᱟᱱᱟᱢ ᱦᱚᱲᱮᱢ ᱦᱤᱲᱤᱧ ᱥᱟᱹᱨᱤ ᱠᱟᱞᱮᱭᱟ᱾ ᱫᱤᱫᱤ, ᱱᱤᱛ ᱡᱩᱫᱤ ᱵᱟᱢ ᱵᱟᱯᱞᱟᱜᱼᱟ, ᱛᱚᱵᱮ ᱛᱤᱥᱮᱢ ᱵᱟᱯᱞᱟᱜᱼᱟ? ᱵᱩᱲᱦᱤ ᱠᱟᱛᱮ? ᱧᱮᱞ ᱢᱮ ᱫᱤᱫᱤ, ᱛᱟᱭᱚᱢ ᱫᱚ ᱩᱱᱤ ᱵᱷᱩᱸᱫᱩ ᱛᱮᱭᱟᱝ ᱦᱚᱸ ᱵᱟᱭ ᱤᱫᱤ ᱢᱮᱭᱟ᱾ ᱤᱧ ᱚᱱᱠᱟ ᱵᱮᱱ ᱢᱤᱛᱟᱹᱧᱟ? ᱤᱧ ᱫᱚ ᱟᱵᱮᱱ ᱥᱚᱸᱜᱮ ᱵᱟᱹᱧ ᱨᱚᱲᱟ᱾ ᱫᱤᱫᱤ, ᱚᱠᱟᱛᱮᱢ ᱪᱟᱞᱟᱜ ᱠᱟᱱᱟ? ᱠᱟᱹᱴᱤᱡ ᱤᱧ ᱢᱚᱡᱟᱠ ᱮᱫ ᱠᱮᱢ ᱠᱷᱟᱱ ᱟᱹᱲᱤᱥᱮᱱᱟ? ᱟᱪᱪᱷᱟ ᱵᱟᱵᱟ, ᱟᱫᱚ ᱛᱤᱥ ᱦᱚᱸ ᱵᱟᱹᱧ ᱢᱚᱡᱟᱠ ᱵᱟᱲᱟ᱾ ᱦᱚᱯᱚᱱ ᱢᱟᱹᱭ, ᱱᱚᱝᱠᱟ ᱥᱟᱨᱟ ᱜᱷᱟᱹᱲᱤᱡ ᱢᱚᱡᱟᱠ ᱫᱚ ᱵᱟᱭ ᱵᱮᱥᱟ᱾ ᱧᱮᱞ ᱠᱮᱫᱟᱢ, ᱟᱢ ᱫᱤᱫᱤ ᱪᱮᱫ ᱞᱮᱠᱟ ᱩᱥᱟᱹᱫ ᱠᱟᱛᱮ ᱪᱟᱞᱟᱣ ᱮᱱᱟ? ᱳ ᱦᱤᱞᱤ, ᱱᱤᱛ ᱜᱮ ᱫᱤᱫᱤ ᱫᱟᱜ ᱞᱮᱠᱟ ᱨᱮᱭᱟᱲ ᱠᱟᱛᱮᱧ ᱨᱩᱣᱟᱹᱲ ᱟᱹᱜᱩᱭᱮᱭᱟ᱾ ᱱᱤᱛ ᱜᱮ ᱫᱤᱫᱤ ᱫᱟᱜ ᱞᱮᱠᱟ ᱨᱩᱣᱟᱹᱲ ᱠᱟᱛᱮᱧ ᱟᱹᱜᱩᱭᱟ᱾ ᱟᱪᱪᱷᱟ ᱵᱟᱵᱟ, ᱤᱧ ᱨᱮᱱ ᱥᱳᱱᱟ ᱦᱤᱞᱤ᱾ ᱫᱩ ᱞᱚᱜᱚᱱ ᱪᱟᱞᱟᱜ ᱢᱮ, ᱟᱨ ᱞᱚᱜᱚᱱ ᱨᱩᱣᱟᱹᱲ ᱠᱟᱛᱮ ᱟᱹᱜᱩᱭ ᱢᱮ᱾ ᱱᱩᱠᱤᱱ ᱵᱚᱭᱦᱟ ᱠᱩᱲᱤ ᱠᱤᱱᱟᱜ ᱜᱤᱫᱽᱨᱟᱹ ᱵᱩᱫᱽᱫᱷᱤ ᱜᱮ ᱵᱟᱭ ᱪᱟᱵᱟ ᱞᱮᱱ ᱛᱟᱹᱠᱤᱱᱟ᱾ ᱩᱥᱟᱹᱜ ᱮᱱᱟᱢ? ᱨᱟᱹᱜᱤᱭᱮᱱᱟᱢ? ᱟᱪᱪᱷᱟ ᱵᱟᱵᱟ, ᱟᱨ ᱱᱚᱝᱠᱟᱱ ᱠᱟᱛᱷᱟ ᱛᱤᱥ ᱦᱚᱸ ᱵᱟᱹᱧ ᱢᱮᱛᱟᱢᱟ᱾ ᱱᱚᱜᱼᱚᱭ ᱟᱢ ᱥᱟᱢᱟᱝ ᱨᱮ ᱞᱩᱛᱩᱨ ᱥᱟᱵ ᱠᱟᱛᱮᱧ ᱩᱰᱵᱩᱥᱚᱜ ᱠᱟᱱᱟ᱾ ᱢᱤᱫ ᱫᱷᱟᱣ, ᱵᱟᱨ ᱫᱷᱟᱣ᱾ ᱟᱢ ᱥᱟᱢᱟᱝ ᱨᱮ ᱱᱚᱝᱠᱟᱧ ᱩᱰᱵᱩᱥᱚᱜ ᱠᱟᱱᱟ, ᱟᱢ ᱫᱚ ᱱᱟᱥᱮ ᱦᱚᱸ ᱵᱟᱢ ᱫᱟᱭᱟᱣᱟᱹᱧ ᱠᱟᱱᱟ᱾ ᱟᱪᱪᱷᱟ ᱫᱤᱫᱤ, ᱵᱟᱢ ᱵᱟᱯᱞᱟᱜᱼᱟ ᱴᱷᱤᱠ ᱜᱮᱭᱟ, ᱢᱮᱱᱠᱷᱟᱱ ᱪᱮᱫᱟᱜ ᱵᱟᱢ ᱵᱟᱯᱞᱟᱜᱼᱟ? ᱚᱱᱟ ᱜᱮᱛᱚ ᱵᱟᱹᱧ ᱵᱩᱡᱷᱟᱹᱣ ᱧᱟᱢ ᱮᱫᱟ᱾ ᱪᱮᱫ ᱤᱧ ᱞᱟᱹᱭᱟᱢᱟ, ᱞᱟᱹᱭ ᱦᱚᱸ ᱥᱟᱱᱟᱧ ᱠᱟᱱᱟ ᱟᱨ ᱵᱟᱝ ᱦᱚᱸ᱾ ᱢᱮᱱᱠᱷᱟᱱ ᱵᱟᱝ ᱞᱟᱹᱭ ᱞᱮᱠᱷᱟᱱ ᱦᱚᱸ ᱵᱟᱝ ᱜᱟᱱᱚᱜᱼᱟ᱾ ᱫᱤᱫᱤ, ᱟᱢ ᱡᱩᱫᱤ ᱟᱢᱟᱜ ᱢᱚᱱᱮ ᱨᱮᱱᱟᱜ ᱠᱟᱛᱷᱟ ᱵᱟᱢ ᱞᱟᱹᱭᱟᱹᱧᱟ, ᱛᱚᱵᱮ ᱤᱧ ᱫᱚ ᱪᱤᱠᱟᱹᱧ ᱵᱩᱡᱷᱟᱹᱣ ᱧᱟᱢᱟ? ᱞᱟᱹᱭ ᱫᱚ ᱦᱩᱭᱩᱜ ᱜᱮᱭᱟ, ᱢᱮᱱᱠᱷᱟᱱ ᱚᱱᱟ ᱢᱟᱲᱟᱝ ᱤᱧᱟᱹᱜ ᱵᱚᱦᱚᱜ ᱡᱚᱴᱮᱫ ᱠᱟᱛᱮ ᱠᱤᱨᱟᱹ ᱡᱚᱢ ᱢᱮ᱾ ᱤᱧ ᱡᱟᱦᱟᱸ ᱠᱟᱛᱷᱟᱧ ᱞᱟᱹᱭᱟᱢᱟ, ᱚᱱᱟ ᱚᱠᱚᱭ ᱴᱷᱮᱱ ᱜᱮ ᱵᱟᱢ ᱞᱟᱹᱭᱟ᱾ ᱫᱤᱫᱤ, ᱪᱮᱠᱟ ᱟᱢ ᱤᱧ ᱪᱮᱛᱟᱱ ᱨᱮ ᱱᱟᱥᱮ ᱦᱚᱸ ᱯᱟᱹᱛᱭᱟᱹᱣ ᱵᱟᱹᱱᱩᱜ ᱛᱟᱢᱟ? ᱟᱢ ᱢᱟᱲᱟᱝ ᱡᱟᱦᱟᱸ ᱠᱟᱛᱷᱟ ᱠᱚᱢ ᱞᱟᱹᱭ ᱠᱟᱫᱤᱧ, ᱚᱱᱟ ᱠᱚ ᱠᱟᱛᱷᱟ ᱡᱟᱦᱟᱸᱭ ᱴᱷᱮᱱᱤᱧ ᱞᱟᱹᱭ ᱵᱟᱲᱟ ᱟᱠᱟᱫᱟ? ᱢᱮᱱᱠᱷᱟᱱ ᱞᱟᱹᱭ ᱠᱟᱛᱮ ᱵᱚᱛᱚᱨ ᱫᱚ ᱪᱮᱫ ᱨᱮᱭᱟᱜ? ᱞᱟᱹᱭᱟᱹᱧ? ᱫᱤᱫᱤ, ᱞᱟᱹᱭ ᱢᱮ ᱛᱚ᱾ ᱞᱟᱹᱭᱟᱹᱧ? ᱟᱨᱮ ᱫᱤᱫᱤ, ᱞᱟᱹᱭᱟᱢ ᱛᱚ᱾ ᱠᱟᱛᱷᱟ ᱫᱚ ᱱᱚᱝᱠᱟᱭᱮᱱᱟ, ᱟᱨ ᱵᱟᱠᱷᱟᱱ ᱵᱟᱹᱧ ᱞᱟᱹᱭᱟ᱾ ᱳ ᱫᱤᱫᱤ, ᱟᱢ ᱫᱚ ᱪᱮᱫᱟᱜ ᱮᱢ ᱱᱚᱝᱠᱟᱱ ᱠᱟᱱᱟ? ᱢᱟᱥᱮ, ᱵᱟᱠᱷᱟᱡ ᱫᱮᱞᱟᱝ ᱚᱲᱟᱜ᱾ ᱪᱮᱫ ᱠᱟᱛᱷᱟᱧ ᱞᱟᱹᱭᱟᱢᱟ ᱵᱟᱦᱟ? ᱢᱤᱫ ᱜᱷᱟᱹᱲᱤ ᱞᱟᱦᱟ ᱟᱢ ᱡᱟᱦᱟᱸ ᱠᱟᱛᱷᱟᱢ ᱞᱟᱹᱭᱮᱫ ᱛᱟᱦᱮᱸᱫ, ᱴᱷᱤᱠ ᱚᱱᱠᱟ ᱜᱮ᱾ ᱤᱧ ᱢᱤᱫᱴᱮᱱ ᱠᱚᱲᱟᱧ ᱫᱩᱞᱟᱹᱲᱮᱭᱟ᱾ ᱩᱱᱤ ᱵᱮᱜᱚᱨ ᱚᱦᱚᱧ ᱛᱟᱦᱮᱸ ᱠᱮᱭᱟ᱾ ᱢᱤᱫ ᱛᱮ ᱛᱟᱦᱮᱱ ᱨᱮᱱᱟᱜ ᱠᱤᱨᱟᱹ ᱞᱤᱧ ᱡᱚᱢ ᱟᱠᱟᱜᱼᱟ, ᱟᱨ ᱱᱚᱛᱮ ᱱᱟᱣᱟ ᱯᱮᱲᱟ ᱠᱚ ᱵᱚᱞᱚᱭᱮᱱᱟ᱾ ᱚᱱᱟ ᱪᱤᱠᱟᱹ ᱵᱟᱹᱧ ᱵᱟᱯᱞᱟᱜᱼᱟ᱾ ᱵᱟᱵᱟ ᱛᱟᱹᱠᱤᱱ ᱠᱤᱱ ᱵᱟᱲᱟᱭ ᱞᱮᱠᱷᱟᱱ ᱜᱚᱡ ᱩᱛᱟᱹᱨᱤᱧᱟ ᱠᱤᱱ᱾ ᱟᱢ ᱜᱮ ᱢᱟ ᱩᱯᱟᱹᱭ ᱛᱟᱞᱟᱝ ᱢᱮ᱾ ᱫᱤᱫᱤ, ᱟᱢ ᱱᱤᱛ ᱱᱚᱣᱟ ᱠᱟᱛᱷᱟᱢ ᱢᱮᱱ ᱫᱟᱲᱮᱭᱟᱜ ᱠᱟᱱᱟ, ᱟᱨ ᱱᱤᱛᱚᱜ ᱪᱮᱫ ᱩᱯᱟᱹᱭ ᱜᱮ ᱵᱟᱹᱱᱩᱜᱼᱟ? ᱯᱮᱲᱟ ᱠᱚ ᱦᱮᱡ ᱢᱟᱲᱟᱝ ᱞᱟᱦᱟᱨᱮ ᱱᱚᱣᱟ ᱠᱟᱛᱷᱟᱢ ᱞᱟᱹᱭᱟ ᱛᱚ? ᱟᱨ ᱡᱩᱫᱤ ᱵᱟᱢ ᱩᱯᱟᱹᱭᱟ, ᱵᱟᱯᱞᱟ ᱢᱟᱲᱟᱝ ᱵᱤᱥ ᱧᱩ ᱠᱟᱛᱮᱧ ᱜᱩᱡᱩᱜᱼᱟ᱾ ᱳ ᱟᱭᱳ, ᱟᱵᱮᱱ ᱫᱚ ᱩᱠᱩ ᱪᱩᱠᱩ ᱱᱩᱱᱟᱹᱜ ᱦᱟᱹᱵᱤᱡ, ᱤᱧ ᱢᱟ ᱪᱮᱫ ᱜᱮ ᱵᱟᱲᱟᱭ ᱵᱟᱹᱱᱩᱜ ᱛᱤᱧ᱾ ᱟᱪᱪᱷᱟ ᱫᱤᱫᱤ, ᱞᱟᱹᱭ ᱢᱮᱥᱮ, ᱪᱮᱠᱟ ᱩᱱᱤ ᱵᱷᱩᱸᱫᱩ ᱛᱮᱭᱟᱝ ᱠᱷᱚᱱ ᱫᱚ ᱱᱩᱭ ᱛᱮᱭᱟᱝ ᱫᱚᱭ ᱱᱟᱯᱟᱭ ᱜᱮᱛᱮ? ᱱᱤᱨᱚᱱ! ᱡᱚᱵᱟ! ᱱᱤᱨᱚᱱ! ᱡᱚᱵᱟ! ᱳᱦ, ᱱᱤᱨᱚᱱ! ᱫᱤᱫᱤ! ᱦᱮᱸ? ᱡᱚᱵᱟ, ᱱᱩᱭ ᱫᱚ ᱚᱠᱚᱭ ᱠᱟᱱᱟᱭ? ᱵᱟᱹᱧ ᱩᱨᱩᱢᱮ ᱠᱟᱱ ᱫᱚ? ᱳ, ᱱᱩᱭ? ᱱᱩᱭ ᱫᱚ ᱤᱧᱤᱡ ᱵᱚᱠᱚᱧ ᱠᱩᱲᱤ ᱠᱟᱱᱟᱭ᱾ ᱚᱦᱚ᱾ ᱳ, ᱤᱧᱟᱹᱜ ᱩᱯᱨᱩᱢ ᱵᱟᱲᱟᱭ ᱥᱟᱱᱟᱭᱮᱫ ᱢᱮᱭᱟ? ᱮ ᱦᱤᱨᱳ ᱛᱮᱭᱟᱝ, ᱤᱧ ᱥᱟᱞᱟᱜ ᱦᱟᱛ ᱵᱟᱢ ᱢᱤᱞᱟᱹᱣᱟ? ᱳ, ᱥᱤᱭᱳᱨ, ᱪᱮᱫᱟᱜ ᱵᱟᱝᱟ? ᱢᱟ ᱛᱚ, ᱟᱲᱟᱜ ᱠᱟᱹᱧ ᱢᱮ᱾ ᱟᱲᱟᱜ ᱠᱟᱹᱧ ᱢᱮ᱾ ᱧᱮᱞᱮ ᱢᱮ, ᱧᱮᱞᱮ ᱢᱮ, ᱟᱯᱮ ᱢᱟᱹᱭ, ᱧᱮᱞᱮ ᱢᱮ᱾ ᱵᱟᱦᱟ, ᱱᱚᱣᱟ ᱫᱚ ᱪᱮᱫ ᱦᱩᱭᱩᱜ ᱠᱟᱱᱟ? ᱢᱮᱛᱟᱢ ᱠᱟᱹᱱᱟᱹᱧ, ᱟᱲᱟᱜ ᱠᱟᱭ ᱢᱮ᱾ ᱟᱲᱟᱜ ᱠᱟᱭ ᱢᱮ, ᱢᱮᱛᱟᱢ ᱠᱟᱱᱟ᱾ ᱟᱲᱟᱜ ᱠᱟᱭ ᱢᱮ᱾ ᱫᱤᱫᱤ ᱱᱟ, ᱵᱟᱯᱨᱮ᱾ ᱟᱨ ᱵᱟᱝᱠᱷᱟᱱ ᱫᱚ ᱱᱩᱭ ᱠᱚᱲᱟ ᱴᱷᱮᱡ ᱫᱚ ᱤᱧ ᱜᱮ ᱡᱟᱶᱟᱭ ᱦᱚᱪᱚᱣᱟᱹᱧ ᱢᱮᱥᱮ, ᱟᱢ ᱫᱚ ᱮᱴᱟᱜ ᱥᱮᱫ ᱞᱮ ᱡᱟᱶᱟᱭ ᱠᱟᱢᱟ᱾ ᱟᱢ ᱥᱟᱯᱷᱟ ᱥᱟᱯᱷᱟ ᱞᱟᱹᱭ ᱢᱮᱥᱮ, ᱟᱢ ᱪᱮᱫ ᱢᱮᱢᱮᱱ ᱥᱟᱱᱟᱭᱮᱫ ᱢᱮᱭᱟ? ᱟᱹᱞᱤᱧᱟᱜ ᱫᱩᱞᱟᱹᱲ ᱧᱮᱞᱛᱮ ᱡᱚᱞᱚᱱᱮᱢ ᱵᱩᱡᱷᱟᱹᱣᱮᱫᱼᱟ? ᱪᱮᱫᱟᱜ ᱵᱟᱝ? ᱵᱟᱦᱟ, ᱢᱮᱛᱟᱢ ᱠᱟᱹᱱᱟᱹᱧ ᱵᱮᱥ ᱵᱟᱢ ᱠᱟᱹᱢᱤᱭᱮᱫᱼᱟ, ᱟᱨ ᱵᱟᱝᱠᱷᱟᱱ ᱛᱷᱟᱯᱟ ᱢᱮᱭᱟ᱾ ᱟᱹᱵᱤᱱ ᱪᱮᱫ ᱠᱚᱵᱤᱱ ᱪᱤᱠᱟᱹᱭ ᱠᱟᱱᱟ? ᱤᱧ ᱵᱩᱡᱷᱟᱹᱣ ᱜᱮ ᱵᱟᱹᱧ ᱫᱟᱲᱮᱭᱟᱜ ᱠᱟᱱᱟ᱾ ᱢᱟ ᱡᱟᱞᱟ᱾ ᱵᱟᱦᱟ, ᱟᱢ ᱡᱩᱫᱤ ᱱᱚᱝᱠᱟᱢ ᱠᱟᱹᱢᱤᱭᱟ, ᱛᱟᱦᱚᱞᱮ ᱤᱧ ᱦᱤᱲᱤᱧ ᱦᱩᱭᱩᱜ ᱛᱤᱧᱟ ᱟᱢ ᱤᱧᱤᱡ ᱵᱚᱠᱚᱧ ᱠᱩᱲᱤ ᱠᱟᱱᱟ ᱢᱮᱱᱛᱮ᱾ ᱦᱮᱸ᱾ ᱮ ᱟᱭᱳ, ᱱᱩᱭ ᱟᱱᱡᱟᱱ ᱠᱚᱲᱟ ᱞᱟᱹᱜᱤᱫ ᱛᱮ ᱱᱤᱡᱮ ᱵᱚᱠᱚᱢ ᱠᱩᱲᱤ ᱦᱚᱸᱢ ᱦᱤᱲᱤᱧ ᱫᱟᱲᱮᱣᱟᱭᱟ? ᱢᱟᱱᱟᱣ ᱦᱩᱭᱩᱜᱼᱟ ᱫᱤᱫᱤ᱾ ᱟᱹᱰᱤ ᱦᱮᱱᱰᱥᱟᱢ ᱠᱚᱲᱟᱢ ᱧᱟᱢ ᱟᱠᱟᱫᱮᱭᱟ᱾ ᱟᱹᱵᱤᱱ ᱪᱮᱫ ᱵᱤᱱ ᱪᱤᱠᱟᱹᱭ ᱠᱟᱱᱟ? ᱵᱩᱡᱷᱟᱹᱣ ᱜᱮ ᱵᱟᱹᱧ ᱫᱟᱲᱮ ᱠᱟᱜᱼᱟ᱾ ᱢᱟ, ᱟᱹᱵᱤᱱ ᱛᱟᱦᱮᱱ ᱵᱤᱱ, ᱤᱧ ᱫᱚ ᱚᱲᱟᱜ ᱤᱧ ᱪᱟᱞᱟᱜ ᱠᱟᱱᱟ᱾ ᱮ ᱦᱤᱨᱟᱹᱛᱤᱭᱟ᱾ ᱦᱮᱸ? ᱦᱟᱯᱮ ᱛᱤᱸᱜᱩ ᱞᱮᱱ ᱢᱮ᱾ ᱟᱨᱚ ᱪᱮᱫ ᱠᱚᱪᱚ ᱪᱤᱠᱟᱹᱧᱟ ᱱᱟᱦᱟᱜ ᱤᱫᱤᱭᱟ᱾ ᱢᱩᱥᱠᱤᱞ ᱠᱤᱫᱤᱧᱟ᱾ ᱪᱮᱫ? ᱫᱤᱫᱤ, ᱤᱧ ᱫᱚᱢ ᱤᱠᱟᱹ ᱠᱟᱹᱧᱟ᱾ ᱟᱵᱮᱱᱟᱜ ᱛᱟᱞᱟᱨᱮ ᱛᱤᱱᱟᱹᱜ ᱫᱩᱞᱟᱹᱲ ᱜᱟᱹᱦᱤᱞ ᱢᱮᱱᱟᱜᱼᱟ, ᱚᱱᱟᱜᱮ ᱵᱟᱲᱟᱭ ᱥᱟᱱᱟᱧ ᱠᱟᱱᱟ᱾ ᱦᱤᱨᱟᱹᱛᱤᱭᱟ, ᱤᱧ ᱫᱤᱫᱤ ᱫᱚ ᱛᱤᱥ ᱦᱚᱸ ᱟᱞᱚᱢ ᱧᱤᱨ ᱵᱟᱹᱜᱤᱭᱮᱭᱟ ᱟᱨ ᱛᱤᱥ ᱦᱚᱸ ᱫᱩᱠ ᱫᱚ ᱟᱞᱚᱢ ᱮᱢᱟᱭᱟ᱾ ᱟᱵᱮᱱᱟᱜ ᱫᱩᱞᱟᱹᱲ ᱫᱚ ᱱᱚᱝᱠᱟ ᱜᱮ ᱡᱟᱭᱡᱩᱜᱽ ᱡᱤᱭᱟᱹᱲ ᱜᱮ ᱛᱟᱦᱮᱱ ᱛᱟᱵᱮᱱ ᱢᱟ᱾ ᱤᱧ ᱠᱟᱛᱷᱟᱧ ᱮᱢᱟᱢ ᱠᱟᱱᱟ, ᱱᱚᱣᱟ ᱫᱩᱱᱤᱭᱟᱹ ᱨᱮᱱᱟᱜ ᱥᱟᱱᱟᱢ ᱥᱩᱠ ᱟᱢ ᱫᱤᱫᱤᱧ ᱮᱢᱟᱭᱟ᱾ ᱫᱩᱠ ᱫᱚ ᱪᱮᱫ ᱠᱟᱱᱟ ᱵᱟᱲᱟᱭ ᱜᱮ ᱵᱟᱹᱧ ᱵᱟᱲᱟᱭ ᱦᱚᱪᱚᱭᱮᱭᱟ᱾ ᱥᱟᱹᱨᱤᱢ ᱢᱮᱱᱮᱜᱼᱟ? ᱥᱟᱹᱨᱤᱧ ᱢᱮᱱᱮᱜᱼᱟ᱾ ᱟᱨ ᱵᱟᱲᱟᱭᱟᱢ ᱛᱮᱭᱟᱝ, ᱦᱮᱸ᱾ ᱤᱧ ᱫᱤᱫᱤ ᱞᱟᱹᱜᱤᱫ ᱵᱟᱝᱟ, ᱵᱟᱦᱟ᱾ ᱛᱟᱦᱮᱸ ᱦᱚᱪᱚᱣᱟᱜ᱾ ᱪᱤᱠᱟᱹᱭᱮᱱᱟ? ᱞᱟᱹᱭ ᱢᱮᱥᱮ᱾ ᱚ, ᱚᱱᱟ ᱫᱚ ᱪᱮᱫ ᱦᱚᱸ ᱵᱟᱝ᱾ ᱟᱨᱮ ᱞᱟᱹᱭ ᱢᱮᱥᱮ, ᱪᱮᱫ ᱠᱟᱛᱷᱟ? ᱢᱮᱛᱟᱢ ᱠᱟᱹᱱᱟᱹᱧ ᱛᱚ, ᱛᱟᱭᱚᱢ ᱛᱮᱧ ᱞᱟᱹᱭᱟᱢᱟ᱾ ᱴᱷᱤᱠ ᱜᱮᱭᱟ, ᱡᱩᱫᱤ ᱵᱟᱭ ᱞᱟᱹᱭ ᱥᱟᱱᱟᱭᱮᱫ ᱢᱮᱭᱟ, ᱮᱱᱠᱷᱟᱱ ᱟᱞᱚᱵᱤᱱ ᱞᱟᱹᱭᱟ᱾ ᱡᱚᱵᱟ, ᱮᱱᱟᱝ ᱥᱮᱛᱟᱜ ᱨᱮ ᱦᱳᱥᱴᱮᱞ ᱠᱷᱚᱱᱤᱧ ᱚᱰᱚᱠ ᱟᱠᱟᱱᱟ, ᱟᱨ ᱡᱟᱹᱱᱤᱡ ᱚᱲᱟᱜ ᱨᱮᱦᱚᱸ ᱯᱟᱞᱮ ᱠᱷᱟᱱ ᱠᱚ ᱠᱚᱭᱚᱜ ᱟᱹᱞᱤᱧ ᱠᱟᱱᱟ᱾ ᱤᱧ ᱫᱩᱧ ᱪᱟᱞᱟᱜᱼᱟ᱾ ᱦᱳᱭ ᱥᱮ᱾ ᱵᱟᱭ ᱵᱟᱭ᱾ ᱵᱟᱭ᱾ ᱵᱟᱭ ᱵᱟᱭ᱾ ᱵᱟᱭ᱾